ᱦᱟᱭ ᱯᱷᱨᱮᱱᱰᱥ, ᱤᱧ ᱛᱮᱦᱮᱧ ᱟᱯᱮ ᱠᱚ ᱢᱟᱲᱟᱝ ᱨᱮ ᱟᱨ ᱢᱤᱫᱴᱟᱝ ᱠᱟᱨᱴᱩᱱ ᱠᱚᱢᱮᱰᱤ ᱵᱷᱤᱰᱤᱭᱳ ᱟᱹᱜᱩ ᱠᱟᱛᱮ ᱤᱧ ᱦᱮᱡ ᱟᱠᱟᱱᱟ᱾ ᱱᱚᱣᱟ ᱵᱷᱤᱰᱤᱭᱳ ᱡᱩᱫᱤ ᱯᱮ ᱠᱩᱥᱤᱭᱟᱜ ᱠᱷᱟᱱ, ᱱᱚᱣᱟ ᱪᱮᱱᱮᱞ ᱞᱟᱭᱤᱠ, ᱥᱮᱭᱟᱨ ᱟᱨ ᱥᱟᱵᱥᱠᱨᱟᱭᱤᱵ ᱫᱚ ᱟᱞᱚ ᱯᱮ ᱦᱤᱲᱤᱧ ᱢᱟ᱾ ᱫᱮᱞᱟ ᱛᱚᱵᱮ ᱯᱷᱨᱮᱱᱰᱥ, ᱛᱮᱦᱮᱧᱟᱜ ᱵᱷᱤᱰᱤᱭᱳ ᱵᱚᱱ ᱧᱮᱞ ᱞᱮᱜᱮ᱾ ᱪᱤᱠᱮᱱ ᱵᱤᱨᱭᱟᱱᱤ, ᱪᱤᱠᱮᱱ ᱵᱤᱨᱭᱟᱱᱤ, ᱚᱠᱚᱭ ᱯᱮ ᱦᱟᱛᱟᱣᱟ ᱪᱤᱠᱮᱱ ᱵᱤᱨᱭᱟᱱᱤ? ᱫᱮᱞᱟ ᱞᱚᱜᱚᱱ ᱦᱤᱡᱩᱜ ᱯᱮ ᱱᱚᱰᱮ, ᱟᱹᱰᱤ ᱥᱩᱵᱤᱫᱷᱟ ᱛᱮᱯᱮ ᱧᱟᱢᱟ ᱤᱧ ᱴᱷᱮᱡ ᱠᱷᱚᱡ ᱪᱤᱠᱮᱱ ᱵᱤᱨᱭᱟᱱᱤ᱾ ᱫᱮᱞᱟ ᱦᱤᱡᱩᱜ ᱯᱮ ᱞᱚᱜᱚᱱ, ᱪᱤᱠᱮᱱ ᱵᱤᱨᱭᱟᱱᱤ, ᱪᱤᱠᱮᱱ ᱵᱤᱨᱭᱟᱱᱤ᱾ ᱠᱷᱟᱹᱞᱤ ᱪᱤᱠᱮᱱ ᱵᱤᱨᱭᱟᱱᱤ ᱜᱮ? ᱱᱚᱰᱮ ᱫᱚ ᱜᱚᱝᱠᱮ ᱥᱩᱠᱨᱤ ᱡᱤᱞ ᱵᱤᱨᱭᱟᱱᱤ ᱫᱚ ᱵᱟᱝ ᱧᱟᱢᱚᱜ ᱛᱮ? ᱵᱟᱝᱟ ᱵᱚᱭᱦᱟ, ᱱᱚᱰᱮ ᱫᱚ ᱥᱩᱠᱨᱤ ᱡᱤᱞ ᱵᱤᱨᱭᱟᱱᱤ ᱫᱚ ᱵᱟᱝ ᱧᱟᱢᱚᱜᱼᱟ᱾ ᱚᱱᱟ ᱵᱤᱨᱭᱟᱱᱤ ᱫᱚ ᱱᱚᱰᱮ ᱫᱚ ᱚᱠᱚᱭ ᱦᱚᱸ ᱵᱟᱝ ᱠᱚ ᱵᱮᱱᱟᱣᱮᱫᱼᱟ᱾ ᱱᱚᱰᱮ ᱫᱚ ᱠᱷᱟᱹᱞᱤ ᱪᱤᱠᱮᱱ ᱵᱤᱨᱭᱟᱱᱤ ᱥᱩᱢᱩᱝ ᱜᱮ ᱧᱟᱢᱚᱜᱼᱟ᱾ ᱦᱟᱛᱟᱣ ᱵᱤᱱ ᱥᱮ, ᱡᱤᱞ ᱡᱚᱢ ᱞᱮᱠᱷᱟᱱ ᱢᱚᱡᱟ ᱵᱤᱱ ᱵᱩᱡᱷᱟᱹᱣᱟ᱾ ᱟᱨ ᱡᱩᱫᱤ ᱢᱚᱡᱟ ᱵᱟᱹᱞᱤᱧ ᱵᱩᱡᱷᱟᱹᱣᱟ, ᱪᱮᱫ ᱞᱤᱧ ᱪᱤᱠᱟᱹᱭᱟ? ᱜᱚᱝᱠᱮ, ᱚᱱᱠᱟ ᱠᱟᱛᱷᱟ ᱫᱚ ᱵᱟᱝᱟ, ᱢᱤᱫᱴᱟᱝ ᱦᱟᱛᱟᱣ ᱵᱤᱱ ᱥᱮ, ᱢᱤᱫᱴᱟᱝ ᱡᱚᱢ ᱯᱚᱨᱮ ᱟᱨ ᱢᱤᱫᱴᱟᱝ ᱡᱚᱢ ᱥᱟᱱᱟ ᱵᱤᱱᱟ᱾ ᱟᱨ ᱡᱩᱫᱤ ᱟᱨ ᱢᱤᱫᱴᱟᱝ ᱵᱟᱝ ᱡᱚᱢ ᱥᱟᱱᱟ ᱞᱤᱧᱟ, ᱛᱚᱵᱮ ᱡᱚᱵᱚᱨᱫᱚᱥᱛ ᱵᱤᱱ ᱡᱚᱢ ᱦᱚᱪᱚ ᱞᱤᱧᱟ ᱥᱮ ᱪᱮᱫ? ᱵᱟᱝᱟ, ᱚᱱᱠᱟ ᱫᱚ ᱟᱹᱵᱤᱱᱟᱜ ᱯᱩᱭᱥᱟᱹ ᱟᱹᱵᱤᱱ ᱵᱤᱱ ᱵᱟᱲᱟᱭᱟ, ᱟᱹᱵᱤᱱ ᱛᱤᱱᱟᱹᱜ ᱵᱤᱱ ᱡᱚᱢᱟ, ᱚᱱᱟ ᱠᱟᱛᱷᱟ ᱫᱚ ᱟᱹᱵᱤᱱ ᱜᱮᱵᱤᱱ ᱞᱟᱹᱭ ᱫᱟᱲᱮᱭᱟᱜᱼᱟ᱾ ᱛᱚᱵᱮ ᱟᱹᱵᱤᱱ ᱫᱚ ᱪᱮᱫ ᱵᱤᱱ ᱞᱟᱹᱭ ᱫᱟᱲᱮᱭᱟᱜᱼᱟ? ᱜᱚᱝᱠᱮ, ᱚᱱᱟ ᱠᱟᱛᱷᱟ ᱠᱚᱫᱚ ᱵᱟᱫ ᱠᱟᱜ ᱵᱤᱱ ᱥᱮ᱾ ᱦᱟᱛᱟᱣ ᱠᱷᱟᱱ ᱦᱟᱛᱟᱣ ᱵᱤᱱ, ᱟᱨ ᱵᱟᱝᱠᱷᱟᱱ ᱴᱨᱮᱱ ᱠᱚ ᱥᱮᱴᱮᱨ ᱪᱟᱵᱟᱭᱮᱱᱟ, ᱚᱠᱟᱛᱮ ᱪᱟᱞᱟᱜ ᱠᱟᱛᱷᱟ ᱪᱟᱞᱟᱜ ᱵᱤᱱ᱾ ᱟᱫᱚ ᱤᱧ ᱫᱚ ᱚᱠᱟᱛᱤᱧ ᱪᱟᱞᱟᱜ ᱛᱮ? ᱭᱟ, ᱟᱢ ᱚᱠᱟᱛᱮᱢ ᱪᱟᱞᱟᱜᱼᱟ, ᱚᱱᱟ ᱫᱚ ᱤᱧ ᱫᱚ ᱪᱤᱠᱟᱹᱛᱤᱧ ᱞᱟᱹᱭ ᱫᱟᱲᱮᱭᱟᱜᱼᱟ? ᱟᱢ ᱵᱟᱢ ᱞᱟᱹᱭ ᱫᱟᱲᱮᱭᱟᱜ ᱠᱷᱟᱱ ᱱᱚᱣᱟ ᱠᱟᱛᱷᱟ ᱫᱚ ᱛᱚᱵᱮ ᱚᱠᱚᱭ ᱞᱟᱹᱭ ᱫᱟᱲᱮᱭᱟᱜᱼᱟᱭ? ᱭᱟ, ᱟᱯᱮ ᱚᱲᱟᱜ ᱦᱚᱲ ᱵᱟᱢ ᱠᱩᱞᱤᱭᱮᱫ ᱠᱚᱣᱟ? ᱤᱧ ᱫᱚ ᱪᱮᱫ ᱟᱯᱮ ᱚᱲᱟᱜ ᱦᱚᱲ ᱠᱟᱹᱱᱟᱹᱧ? ᱛᱚᱵᱮ ᱟᱢ ᱫᱚᱢ ᱚᱠᱚᱭ ᱠᱟᱱᱟ? ᱵᱚᱦᱚᱜ ᱠᱷᱟᱨᱟᱯᱚᱜ ᱠᱟᱱ ᱛᱤᱧᱟ᱾ ᱭᱟ, ᱤᱧ ᱫᱚ ᱪᱤᱠᱮᱱ ᱵᱤᱨᱭᱟᱱᱤ ᱵᱟᱞᱟ ᱠᱟᱹᱱᱟᱹᱧ, ᱵᱟᱢ ᱵᱟᱲᱟᱭᱟ? ᱪᱮᱫᱟᱜ ᱵᱟᱢ ᱵᱩᱡᱷᱟᱹᱜ ᱠᱟᱱᱟ? ᱵᱚᱦᱚᱜ ᱠᱚ ᱦᱟᱹᱥᱩ ᱪᱟᱵᱟ ᱠᱤᱫᱤᱧᱟ᱾ ᱟᱫᱚ ᱵᱚᱦᱚᱜ ᱦᱟᱹᱥᱩ ᱨᱟᱱ ᱫᱚ ᱥᱩᱨ ᱨᱮ ᱵᱟᱢ ᱫᱚᱦᱚ ᱠᱟᱜ ᱛᱮ? ᱭᱟ, ᱵᱚᱦᱚᱜ ᱦᱟᱹᱥᱩ ᱨᱟᱱ ᱠᱚᱫᱚ ᱡᱷᱚᱛᱚ ᱚᱲᱟᱜ ᱨᱮ ᱢᱮᱱᱟᱜᱼᱟ, ᱵᱩᱡᱷᱟᱹᱣ᱾ ᱟᱫᱚ ᱚᱲᱟᱜ ᱵᱷᱤᱛᱤᱨ ᱨᱮ ᱢᱮᱱᱟᱜᱼᱟ ᱥᱮ ᱠᱩᱰᱟᱹᱢ ᱥᱮᱫ ᱨᱮ ᱢᱮᱱᱟᱜᱼᱟ? ᱛᱤᱱ ᱨᱮ ᱪᱟᱞᱟᱣ ᱠᱟᱛᱮ ᱮᱢ ᱟᱹᱜᱩᱭᱟ? ᱭᱟᱧ ᱟᱹᱜᱩ ᱠᱮᱫ ᱥᱮ ᱵᱟᱹᱧ ᱟᱹᱜᱩ ᱠᱮᱫ, ᱟᱢᱟᱜ ᱫᱚ ᱪᱮᱫ ᱪᱟᱞᱟᱜ ᱠᱟᱱᱟ? ᱭᱟ, ᱟᱢ ᱫᱚ ᱢᱟᱹᱱᱢᱤ ᱥᱮᱭᱟᱢ ᱰᱟᱹᱝᱨᱤ ᱠᱟᱱᱟ? ᱟᱫᱚ ᱟᱢ ᱫᱚ ᱪᱮᱫ ᱰᱟᱹᱝᱨᱤ ᱞᱮᱠᱟᱢ ᱧᱮᱞᱤᱧ ᱠᱟᱱᱛᱮ? ᱛᱚᱵᱮ ᱯᱮᱴᱷᱟᱲ ᱞᱮᱠᱟᱢ ᱧᱮᱞᱤᱧ ᱠᱟᱱᱟ ᱥᱮ ᱥᱚᱸᱰᱷᱚ ᱞᱮᱠᱟᱢ ᱧᱮᱞᱤᱧ ᱠᱟᱱᱟ? ᱭᱟ, ᱟᱢ ᱵᱟᱵᱟ ᱤᱭᱟᱹ ᱞᱮᱠᱟᱧ ᱧᱮᱞᱮᱫ ᱢᱮᱭᱟ, ᱵᱩᱡᱷᱟᱹᱣ᱾ ᱵᱚᱫᱢᱟᱥ ᱥᱟᱲᱟ, ᱱᱚᱣᱟ ᱠᱚ ᱡᱷᱚᱛᱚ ᱟᱢ ᱡᱚᱢ ᱢᱮ, ᱤᱧ ᱫᱚ ᱪᱤᱠᱮᱱ ᱵᱤᱨᱭᱟᱱᱤ ᱵᱟᱞᱟ ᱦᱚᱸ ᱵᱟᱝ ᱠᱟᱹᱱᱟᱹᱧ᱾ ᱱᱚᱣᱟ ᱡᱷᱚᱛᱚ ᱵᱤᱨᱭᱟᱱᱤ ᱡᱚᱢ ᱡᱚᱢ ᱛᱮ ᱜᱩᱡᱩᱜ ᱢᱮ ᱥᱟᱲᱟ, ᱟᱨ ᱡᱩᱫᱤ ᱵᱟᱢ ᱡᱚᱢ ᱫᱟᱲᱮᱭᱟᱜ ᱠᱷᱟᱱ ᱚᱲᱟᱜ ᱛᱮ ᱤᱫᱤᱭ ᱢᱮ, ᱵᱩᱡᱷᱟᱹᱣ ᱠᱮᱜᱼᱟᱢ? ᱤᱧ ᱫᱩᱧ ᱪᱟᱞᱟᱜ ᱠᱟᱱᱟ᱾ ᱟᱫᱚ ᱟᱢ ᱫᱚ ᱯᱟᱹᱪᱷᱞᱟᱹ ᱛᱮᱢ ᱪᱟᱞᱟᱜᱼᱟ ᱥᱮ ᱢᱟᱲᱟᱝ ᱥᱮᱱ ᱛᱮᱢ ᱪᱟᱞᱟᱜᱼᱟ? ᱦᱮ ᱢᱟᱨᱟᱝ ᱵᱩᱨᱩ, ᱤᱧ ᱫᱚ ᱱᱩᱭ ᱦᱚᱲ ᱴᱷᱮᱡ ᱠᱷᱚᱡ ᱵᱟᱧᱪᱟᱣᱤᱧ ᱢᱮ᱾ ᱪᱮᱫ ᱦᱚᱸ ᱟᱫᱚ ᱟᱞᱚᱢ ᱢᱤᱛᱟᱹᱧᱟ, ᱟᱨ ᱵᱟᱝᱠᱷᱟᱱ ᱱᱚᱰᱮ ᱜᱤᱧ ᱜᱚᱡ ᱩᱛᱟᱹᱨᱚᱜᱼᱟ᱾ ᱦᱟᱯᱮ, ᱤᱧ ᱫᱚ ᱚᱲᱟᱜ ᱛᱤᱧ ᱪᱟᱞᱟᱣ ᱞᱮᱱ ᱜᱮ, ᱚᱲᱟᱜ ᱨᱮ ᱛᱮᱱᱟᱜ ᱤᱧ ᱜᱩᱡᱩᱜᱼᱟ᱾ ᱦᱟᱯᱮ, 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 ᱟᱨᱮ ᱠᱟᱛᱷᱟ ᱟᱸᱡᱚᱢ ᱛᱤᱧ ᱢᱮ᱾ ᱠᱟᱛᱷᱟ ᱦᱚᱸ ᱵᱟᱭ ᱟᱸᱡᱚᱢ ᱞᱮᱜᱼᱟᱭ, ᱪᱟᱞᱟᱣᱮᱱ ᱜᱮᱭᱟᱭ᱾ ᱪᱤᱠᱟᱹᱛᱮ ᱱᱩᱱᱟᱹᱜ ᱰᱷᱮᱨ ᱪᱤᱠᱮᱱ ᱵᱤᱨᱭᱟᱱᱤ ᱫᱩᱧ ᱤᱫᱤᱭᱟ? ᱵᱩᱨᱟᱹ ᱛᱟᱹᱱᱤᱡ ᱢᱤᱫᱴᱟᱹᱝ ᱮᱢ ᱮᱢ ᱠᱤᱧᱟ ᱦᱩᱱᱟᱹᱝ᱾ ᱪᱟᱞᱟᱣᱮᱱ ᱜᱮᱭᱟᱭ, ᱵᱟᱭ ᱟᱸᱡᱚᱢ ᱞᱮᱜᱼᱟᱭ᱾ ᱟᱨᱮ, ᱟᱨᱮ, ᱚᱠᱚᱭ ᱯᱮ ᱞᱟᱹᱭ ᱫᱟᱲᱮᱭᱟᱜᱼᱟ, ᱴᱨᱮᱱ ᱛᱮ ᱨᱮᱸᱜᱮᱡ ᱦᱚᱲ ᱪᱟᱞᱟᱜ ᱵᱟᱠᱷᱨᱟ ᱢᱟ ᱡᱮᱱᱟᱨᱟᱞ ᱵᱚᱜᱤ ᱢᱮᱱᱟᱜᱼᱟ, ᱟᱠᱟ ᱠᱟᱛᱮᱫ ᱠᱚ ᱪᱟᱞᱟᱣ ᱫᱟᱲᱮᱭᱟᱜᱼᱟ? ᱩᱰᱟᱹᱱ ᱛᱮ ᱨᱮᱸᱜᱮᱡ ᱦᱚᱲ ᱪᱟᱞᱟᱜ ᱵᱟᱠᱷᱨᱟ ᱡᱮᱱᱟᱨᱟᱞ ᱵᱚᱜᱤ ᱵᱟᱹᱱᱩᱜ ᱛᱮ᱾